ᱛᱚ ᱯᱟᱸᱪᱴᱤ ᱟᱠᱚ ᱦᱟᱸᱜ, ᱚᱱᱟ ᱠᱷᱟᱹᱛᱤᱨ ᱛᱮ ᱯᱟᱸᱪᱴᱤ ᱜᱮ ᱱᱤᱱᱟᱹᱜ ᱴᱤ ᱨᱮ᱾ ᱪᱚᱞᱚ, ᱳᱠᱮ, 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 ᱳᱠᱮ᱾ ᱪᱚᱞᱚ, ᱣᱤᱱᱟᱨ ᱫᱚᱠᱚ ᱩᱰᱩᱠ ᱮᱱᱟ ᱟᱯᱮ ᱠᱚ ᱥᱟᱢᱱᱮ ᱨᱮᱜᱮ᱾ ᱱᱟᱢᱵᱟᱨ 1 ᱨᱮ ᱡᱟᱦᱟᱸᱭ ᱢᱮᱱᱟᱭᱟ, ᱩᱱᱤ ᱫᱚ ᱠᱟᱱᱟᱭ ᱛᱮᱦᱮᱧᱟᱜ ᱵᱷᱤᱰᱤᱭᱳ ᱨᱮᱫᱚ ᱵᱞᱚᱜ ᱵᱷᱤᱰᱤᱭᱳ ᱠᱚᱫᱚ ᱟᱣᱟᱡᱽ ᱦᱟᱞᱠᱟ ᱦᱟᱞᱠᱟ ᱢᱟᱫᱟ ᱧᱟᱢ ᱟᱠᱟᱫᱤᱧᱟ, ᱪᱮᱫ ᱯᱮ ᱞᱟᱹᱭᱟ᱾ ᱛᱮᱦᱮᱧᱟᱜ ᱵᱷᱤᱰᱤᱭᱳ ᱨᱮᱫᱚ ᱠᱳᱱᱳ ᱵᱞᱚᱜ ᱵᱷᱤᱰᱤᱭᱳ ᱠᱚᱫᱚ ᱵᱟᱭ ᱛᱟᱦᱮᱱ ᱠᱟᱱᱟ᱾ ᱛᱮᱦᱮᱧᱟᱜ ᱵᱷᱤᱰᱤᱭᱳ ᱨᱮᱫᱚ ᱛᱟᱦᱮᱱ ᱠᱟᱱᱟ ᱠᱤ ᱱᱚᱣᱟ ᱜᱤᱵᱷ ᱟᱣᱮ ᱨᱮ ᱚᱠᱚᱭ ᱯᱮ ᱫᱟᱲᱮᱭᱮᱱᱟ, ᱢᱚᱛᱞᱚᱵ ᱠᱤ ᱟᱹᱰᱤ ᱦᱚᱲ ᱵᱚᱱ ᱯᱟᱨᱴᱤᱥᱤᱯᱮᱴ ᱞᱮᱫ ᱛᱟᱦᱮᱱᱟ᱾ ᱛᱚ ᱛᱮᱦᱮᱧ ᱫᱚ ᱚᱱᱟ ᱜᱮᱵᱚᱱ ᱠᱟᱛᱷᱟᱜ ᱠᱤ ᱱᱚᱣᱟ ᱨᱮ ᱚᱠᱚᱭ ᱵᱚᱱ ᱫᱟᱲᱮ ᱠᱟᱱᱟ ᱟᱨ ᱚᱠᱚᱭ ᱠᱟᱱᱟ ᱣᱤᱱᱟᱨ᱾ ᱦᱳᱭ, ᱚᱠᱚᱭ ᱠᱟᱱᱟ ᱣᱤᱱᱟᱨ, ᱚᱱᱟ ᱜᱮᱵᱚᱱ ᱵᱟᱲᱟᱭᱟ᱾ ᱱᱚᱣᱟᱴᱟᱜ ᱜᱤᱵᱷ ᱟᱣᱮ ᱠᱚᱱᱴᱮᱥᱴ ᱫᱚ ᱚᱱᱟ ᱠᱷᱟᱹᱛᱤᱨ ᱜᱮ ᱩᱱᱟᱹᱜ ᱡᱷᱟᱹᱞᱤᱧ ᱫᱚᱦᱚ ᱞᱮᱫ ᱛᱟᱦᱮᱱᱟ, ᱢᱚᱛᱞᱚᱵ ᱠᱤ ᱛᱟᱠᱤ ᱟᱹᱰᱤ ᱦᱚᱲ ᱵᱚᱱ ᱴᱷᱤᱠᱟᱹ ᱫᱟᱲᱮᱭᱟᱜ ᱢᱟ ᱠᱤ ᱵᱟᱝᱜᱮ ᱜᱤᱵᱷ ᱟᱣᱮ ᱪᱟᱞᱟᱜ ᱠᱟᱱᱟ ᱢᱮᱱᱛᱮ, ᱟᱨ ᱡᱚᱛᱚ ᱦᱚᱲ ᱵᱚᱱ ᱯᱟᱨᱴᱤᱥᱤᱯᱮᱴ ᱫᱟᱲᱮᱭᱟᱜ ᱢᱟ᱾ ᱚᱱᱟ ᱠᱷᱟᱹᱛᱤᱨ ᱛᱮ 20 ᱭᱟ 25 ᱫᱤᱱ ᱨᱮᱭᱟᱜ ᱛᱟᱦᱮᱸ ᱠᱟᱱ ᱛᱟᱦᱮᱱᱟ, ᱛᱚ ᱡᱚ ᱠᱤ ᱚᱱᱟ ᱠᱚᱢᱯᱞᱤᱴ ᱠᱟᱱᱟ᱾ ᱟᱨ ᱤᱧᱟᱹᱜ ᱡᱟᱦᱟᱸ ᱴᱤ ᱥᱟᱨᱴ ᱛᱟᱦᱮᱸ ᱠᱟᱱᱟ, ᱚᱱᱟ ᱦᱚᱸ ᱚᱞᱨᱮᱰᱤ ᱯᱨᱤᱱᱴ ᱠᱟᱱᱟ, ᱞᱮᱠᱤᱱ ᱜᱟᱛᱮ ᱠᱚᱲᱟᱭ ᱨᱤᱥᱤᱵᱷ ᱟᱠᱟᱫᱼᱟ ᱡᱟᱢᱥᱮᱫᱽᱯᱩᱨ ᱨᱮ, ᱤᱧ ᱴᱷᱮᱱ ᱩᱛᱟᱹᱨ ᱫᱚ ᱵᱟᱹᱱᱩᱜ ᱟᱱᱟ᱾ ᱛᱚ ᱱᱚᱣᱟ ᱣᱤᱱᱟᱨ ᱯᱚᱨᱮ ᱠᱷᱟᱱ ᱛᱮᱜᱮ ᱡᱮᱢᱱᱤ ᱜᱮ ᱥᱚᱢᱚᱭ ᱠᱚᱜᱮ ᱤᱧ ᱧᱟᱢᱟᱹᱧ, ᱪᱟᱞᱟᱜᱼᱟ ᱡᱟᱢᱥᱮᱫᱽᱯᱩᱨ, ᱚᱱᱟ ᱴᱤ ᱥᱟᱨᱴ ᱤᱧ ᱧᱟᱢᱟ᱾ ᱟᱨ ᱡᱟᱦᱟᱸᱭ ᱠᱟᱱᱟ ᱣᱤᱱᱟᱨ ᱦᱟᱸᱜ, ᱩᱱᱤ ᱜᱮ ᱴᱤ ᱥᱟᱨᱴ ᱰᱟᱭᱨᱮᱠᱴᱞᱤᱧ ᱵᱷᱮᱡᱟᱭᱟ ᱛᱷᱨᱩ ᱠᱳᱨᱤᱭᱟᱨ ᱛᱮ ᱦᱟᱸᱜ᱾ ᱛᱚ ᱟᱯᱮ ᱠᱚ ᱢᱮᱱᱟᱜ ᱯᱮᱭᱟ ᱥᱮ ᱵᱟᱝ ᱮᱠᱥᱟᱭᱴᱮᱰ ᱱᱚᱣᱟ ᱠᱚ ᱟᱸᱡᱚᱢ ᱞᱟᱹᱜᱤᱫ ᱛᱮ? ᱤᱧ ᱢᱟ ᱱᱤᱛᱚᱜ ᱫᱷᱟᱹᱨᱤᱡ ᱛᱮ ᱤᱧ ᱠᱷᱩᱫ ᱟᱹᱣᱨᱤᱧ ᱧᱮᱞᱟ ᱠᱤ ᱚᱠᱚᱭ ᱵᱚᱱ ᱫᱟᱲᱮ ᱠᱟᱱᱟ ᱢᱮᱱᱛᱮ᱾ ᱢᱚᱛᱞᱚᱵ ᱠᱤ ᱤᱧ ᱫᱚ, ᱢᱚᱛᱞᱚᱵ ᱛᱮᱦᱮᱧ ᱧᱤᱫᱟᱹ ᱠᱷᱟᱱ ᱛᱮᱜᱮ ᱰᱮᱴ ᱫᱚ ᱪᱟᱵᱟ ᱞᱮᱱ ᱛᱟᱦᱮᱱᱟ, ᱞᱮᱠᱤᱱ ᱤᱧ ᱛᱟᱺᱜᱤ ᱠᱟᱜᱼᱟ, ᱤᱧ ᱢᱚᱱᱮ ᱠᱟᱜᱼᱟ ᱠᱤ ᱟᱯᱮ ᱠᱚ ᱥᱟᱢᱟᱝ ᱨᱮ ᱡᱚᱛᱚ ᱠᱤᱪᱷᱩ ᱦᱩᱭᱩᱜᱼᱟ, ᱵᱟᱠᱷᱟᱱ ᱫᱚ ᱟᱯᱮ ᱵᱟᱹᱲᱤᱡ ᱯᱮ ᱢᱚᱱᱮᱭᱟ ᱥᱮ᱾ ᱤᱧ ᱠᱟᱛᱷᱟ ᱡᱟᱦᱟᱸᱧ ᱞᱟᱹᱭ ᱟᱠᱟᱫ ᱛᱟᱦᱮᱱᱟ, ᱚᱱᱟ ᱢᱟ ᱱᱤᱵᱷᱟᱣ ᱜᱮ ᱦᱩᱭᱩᱜ ᱛᱤᱧᱟᱹ᱾ ᱱᱤᱛᱚᱜ ᱚᱞᱢᱳᱥᱴ 3 ᱵᱟᱡᱟᱜ ᱠᱟᱱᱟ᱾ ᱛᱚ ᱱᱤᱛᱚᱜ ᱜᱮ ᱟᱯᱮ ᱠᱚ ᱥᱟᱢᱟᱝ ᱨᱮᱜᱮ ᱱᱚᱣᱟ ᱱᱚᱛᱮ ᱨᱮ ᱡᱟᱦᱟᱸ ᱥᱟᱭᱤᱰ ᱨᱮ ᱢᱮᱱᱟᱜᱼᱟ, ᱚᱱᱛᱮ ᱨᱮ ᱥᱠᱨᱤᱱ ᱥᱚᱴ ᱨᱮ ᱟᱯᱮ ᱯᱮ ᱧᱮᱞ ᱧᱟᱢ ᱫᱟᱲᱮᱭᱟᱜᱼᱟ ᱦᱟᱸᱜ ᱠᱤ ᱱᱚᱣᱟᱴᱟᱜ ᱜᱤᱵᱷ ᱟᱣᱮ ᱨᱮ ᱚᱠᱚᱭ ᱫᱟᱲᱮ ᱠᱟᱱᱟ᱾ ᱟᱨ ᱢᱚᱛᱞᱚᱵ ᱯᱩᱨᱟᱹ ᱢᱩᱪᱟᱹᱫ ᱫᱷᱟᱹᱨᱤᱡ ᱧᱮᱞ ᱛᱟᱵᱚᱱ ᱵᱷᱤᱰᱤᱭᱳ᱾ ᱟᱹᱰᱤ ᱜᱮ ᱮᱠᱥᱟᱭᱴᱮᱰ ᱤᱧ ᱵᱩᱡᱷᱟᱹᱣ ᱮᱫᱟ ᱤᱧ ᱦᱚᱸ, ᱟᱨ ᱥᱟᱶᱛᱮ ᱢᱚᱱᱮ ᱵᱟᱲᱟᱭ ᱫᱟᱹᱧ ᱯᱟᱞᱮ ᱟᱯᱮ ᱠᱚᱦᱚᱸ ᱢᱮᱱᱟᱜ ᱯᱮ ᱜᱮᱭᱟ ᱱᱚᱣᱟ ᱠᱚ ᱧᱮᱞ ᱞᱟᱹᱜᱤᱫ ᱛᱮ᱾ ᱡᱟᱦᱟᱸ ᱜᱤᱵᱷ ᱟᱣᱮ ᱛᱟᱦᱮᱸ ᱠᱟᱱᱟ, ᱱᱚᱣᱟ ᱡᱟᱦᱟᱸ ᱜᱤᱵᱷ ᱟᱣᱮᱧ ᱫᱚᱦᱚ ᱟᱠᱟᱫ, ᱱᱚᱣᱟ ᱫᱚ ᱟᱹᱰᱤ ᱞᱟᱦᱟ ᱠᱷᱚᱱᱤᱧ ᱩᱭᱦᱟᱹᱨ ᱞᱮᱫ ᱛᱟᱦᱮᱱᱟ, ᱡᱚᱠᱷᱚᱱ ᱤᱧ ᱨᱮᱱ ᱯᱟᱞᱮ 30,000 ᱥᱟᱵᱥᱠᱨᱟᱭᱵᱟᱨ ᱠᱚ ᱛᱟᱦᱮᱸ ᱠᱟᱱ ᱛᱟᱦᱮᱱᱟ, ᱩᱱ ᱟᱯᱮ ᱠᱚ ᱥᱟᱶᱛᱮ ᱤᱧ ᱥᱮᱭᱟᱨ ᱞᱮᱫ ᱛᱟᱦᱮᱱᱟ᱾ ᱤᱧ ᱢᱚᱱᱮ ᱞᱮᱫ ᱛᱟᱦᱮᱱᱟ ᱠᱤ ᱟᱵᱚ ᱥᱟᱱᱛᱟᱲ ᱨᱮ ᱚᱠᱚᱭ ᱦᱚᱸ ᱜᱤᱵᱷ ᱟᱣᱮ ᱟᱹᱣᱨᱤ ᱠᱚ ᱮᱢᱚᱜᱼᱟ, ᱯᱟᱞᱮ ᱤᱧ ᱫᱚ ᱟᱹᱣᱨᱤᱧ ᱧᱮᱞ ᱠᱚᱣᱟ ᱚᱠᱚᱭ ᱦᱚᱸ᱾ ᱚᱱᱟ ᱠᱷᱟᱹᱛᱤᱨ ᱤᱧ ᱢᱚᱱᱮ ᱠᱮᱫᱟ ᱪᱮᱫᱟᱜ ᱥᱮ ᱵᱟᱝ ᱜᱮ, ᱡᱚᱠᱷᱚᱱ ᱟᱯᱮ ᱤᱧ ᱩᱱᱟᱹᱜ ᱯᱮ ᱥᱟᱯᱳᱨᱴ ᱤᱧ ᱠᱟᱱᱟ, ᱩᱱᱟᱹᱜ ᱫᱩᱞᱟᱹᱲ ᱯᱮ ᱤᱢᱟᱹᱧ ᱠᱟᱱᱟ, ᱤᱧ ᱪᱮᱫᱟᱜ ᱠᱟᱹᱡ ᱛᱟᱞᱟᱝ ᱟᱯᱮ ᱠᱚ ᱞᱟᱹᱜᱤᱫ ᱛᱮ ᱵᱟᱹᱧ ᱮᱢ ᱫᱟᱲᱮᱭᱟᱯᱮᱭᱟ? ᱛᱚ ᱚᱱᱟ ᱠᱷᱟᱹᱛᱤᱨ ᱜᱤᱧ ᱩᱭᱦᱟᱹᱨ ᱞᱮᱫ ᱛᱟᱦᱮᱱᱟ ᱠᱤ ᱟᱯᱮ ᱠᱚᱦᱚᱧ ᱮᱢᱟ ᱯᱮᱭᱟ᱾ ᱟᱨ ᱛᱮᱦᱮᱧ ᱛᱮᱦᱮᱧ ᱚᱱᱟ ᱫᱤᱱ ᱥᱮᱴᱮᱨ ᱮᱱᱟ ᱠᱤ ᱚᱠᱚᱭ ᱵᱚᱱ ᱫᱟᱲᱮ ᱠᱟᱱᱟ ᱚᱱᱟ ᱵᱚᱱ ᱟᱸᱡᱚᱢᱟ ᱢᱮᱱᱛᱮ᱾ ᱛᱚ ᱵᱮᱥᱤ ᱵᱟᱝ ᱵᱤᱞᱚᱢ ᱟᱛᱮᱫ ᱪᱟᱞᱟᱜ ᱞᱟᱹᱜᱤᱫ ᱥᱟᱭᱤᱰ ᱨᱮ ᱥᱠᱨᱤᱱ ᱨᱮ᱾ ᱛᱚ ᱪᱚᱞᱚ ᱥᱠᱨᱤᱱ ᱨᱮ ᱠᱚᱭᱚᱜ ᱠᱟᱛᱚᱱ ᱯᱮ ᱱᱤᱛᱚᱜ ᱫᱚ, ᱦᱮᱸ, ᱚᱠᱚᱭ ᱵᱚᱱ ᱫᱟᱲᱮᱭᱟᱜ ᱠᱟᱱᱟ ᱢᱮᱱᱛᱮ ᱱᱟᱜ᱾ ᱤᱧ ᱦᱚᱸ ᱢᱤᱫᱴᱮᱱ ᱮᱱᱴᱨᱤ ᱞᱮᱫ ᱛᱟᱦᱮᱱᱟ ᱥᱤᱢᱟ ᱮᱠᱟᱣᱩᱱᱴ ᱛᱮ, ᱛᱚ ᱧᱮᱞ ᱜᱮ ᱚᱠᱚᱭ ᱠᱟᱱᱟᱭ ᱣᱤᱱᱟᱨ ᱦᱟᱸᱜ ᱡᱚᱛᱚ ᱠᱚ ᱥᱟᱢᱟᱝ ᱨᱮᱜᱮ᱾ ᱤᱧ ᱦᱚᱸ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ ᱱᱚᱣᱟ ᱨᱮᱫᱚ᱾ ᱪᱚᱞᱚ, ᱪᱮᱫ ᱞᱮᱠᱟ ᱵᱩᱡᱷᱟᱹᱜ ᱠᱟᱱᱟ? ᱚᱠᱚᱭ ᱯᱮ ᱫᱟᱲᱮᱭᱟᱜ ᱠᱟᱱᱟ? ᱤᱱᱴᱟᱨᱱᱮᱴ ᱠᱟᱹᱡ ᱥᱞᱳ ᱜᱮᱭᱟ, ᱚᱱᱟ ᱠᱷᱟᱹᱛᱤᱨ ᱛᱮ ᱞᱚᱜᱚᱱ ᱫᱷᱟᱨᱟ ᱵᱟᱭ ᱠᱷᱩᱞᱟᱹᱜ ᱠᱟᱱᱟ ᱦᱟᱸᱜ᱾ ᱛᱚ ᱱᱤᱛᱚᱜ ᱱᱚᱛᱮ ᱨᱮ ᱥᱟᱭᱤᱰ ᱨᱮᱯᱮ ᱧᱮᱞ ᱫᱟᱲᱮᱭᱟᱜ ᱠᱟᱱᱟ ᱠᱤ ᱞᱟᱛᱟᱨ ᱨᱮ ᱭᱳᱨ ᱮᱱᱴᱨᱤᱡᱽ, ᱤᱧ ᱫᱚ ᱱᱚᱣᱟ ᱨᱮ ᱫᱚ ᱵᱟᱹᱧ ᱮᱱᱴᱨᱤ ᱟᱠᱟᱫ ᱛᱟᱦᱮᱱᱟ, ᱚᱱᱟᱛᱮ ᱫᱚ ᱡᱤᱨᱳ ᱢᱮᱱᱟᱜᱼᱟ᱾ ᱴᱳᱴᱟᱞ ᱡᱟᱦᱟᱸ ᱮᱱᱴᱨᱤᱡᱽ ᱠᱟᱱᱟ ᱥᱮ, ᱚᱱᱟ ᱫᱚ ᱦᱩᱭᱩᱜ ᱠᱟᱱᱟ 32,685᱾ ᱛᱚ ᱱᱚᱣᱟ ᱨᱮᱫᱚ ᱢᱚᱛᱞᱚᱵ ᱠᱤ ᱱᱚᱰᱮ ᱫᱚ ᱤᱱᱟᱹ ᱮᱱᱴᱨᱤᱡᱽ ᱠᱟᱱᱟ, ᱴᱳᱴᱟᱞ ᱮᱱᱴᱨᱤ ᱦᱩᱭᱩᱜ ᱠᱟᱱᱟ᱾ ᱛᱚ ᱚᱱᱟ ᱨᱮ ᱚᱠᱚᱭ ᱠᱚᱵᱚᱱ ᱮᱱᱴᱨᱤ ᱟᱠᱟᱫ ᱛᱟᱦᱮᱱᱟ, ᱢᱚᱛᱞᱚᱵ ᱠᱤ ᱛᱤᱱᱟᱹᱜ ᱦᱚᱲ, ᱪᱤᱠᱟᱹᱛᱮ ᱢᱤᱫᱴᱟᱝ ᱮᱱᱴᱨᱤ ᱨᱮᱜᱮ ᱛᱟᱦᱮᱸ ᱠᱟᱱᱟ 25 ᱯᱚᱭᱮᱱᱴ ᱟᱛᱮᱫ᱾ ᱛᱚ ᱚᱱᱟ ᱯᱚᱱᱭᱟ ᱛᱟᱦᱮᱸ ᱠᱟᱱ ᱛᱟᱦᱮᱱᱟ ᱵᱳᱫᱷᱚᱭ, ᱯᱚᱱᱭᱟ ᱨᱮ 100 ᱯᱚᱭᱮᱱᱴ᱾ ᱛᱚ ᱥᱮᱛᱟᱜ ᱨᱮᱜᱮ ᱢᱤᱫᱴᱟᱝ ᱢᱮᱞ ᱦᱮᱡ ᱟᱹᱫᱤᱧ ᱛᱟᱦᱮᱱᱟ, ᱚᱱᱟ ᱢᱮᱞ ᱵᱚᱱ ᱧᱮᱞ ᱧᱚᱜᱟ ᱠᱟᱹᱡ᱾ gleam.com, जो कि "Hi DML, T-shirt giveaway has ended, your competition T-shirt giveaway has ended, so it's time to pick some winners." 447 users ᱠᱚ ᱯᱟᱨᱴᱤᱥᱤᱯᱮᱴ ᱟᱠᱟᱫ ᱛᱟᱦᱮᱱᱟ᱾ ᱛᱚ ᱪᱚᱞᱚ, ᱪᱮᱫᱟᱜ ᱥᱮ ᱵᱟᱝᱜᱮ, ᱴᱟᱭᱤᱢ ᱥᱮᱴᱮᱨ ᱡᱟᱣᱨᱟᱜ ᱠᱟᱱᱟ᱾ ᱛᱚ ᱤᱧ ᱦᱚᱸ ᱱᱚᱣᱟ ᱨᱮᱭᱟᱜ ᱞᱟᱦᱟ ᱠᱚᱫᱚ ᱣᱤᱱᱟᱨ ᱠᱚᱫᱚ ᱵᱟᱹᱧ ᱩᱰᱩᱠ ᱟᱠᱟᱫ ᱠᱚᱣᱟ ᱡᱮ ᱪᱮᱫ ᱞᱮᱠᱟ ᱛᱮ ᱣᱤᱱᱟᱨ ᱠᱚ ᱩᱰᱩᱠᱚᱜᱼᱟ ᱢᱮᱱᱛᱮ᱾ ᱛᱚ ᱟᱯᱮ ᱠᱚ ᱥᱟᱢᱟᱝ ᱨᱮᱜᱮ ᱣᱤᱱᱟᱨ ᱨᱤᱧ ᱫᱟᱵᱟᱣᱟ᱾ ᱣᱤᱱᱟᱨ ᱨᱮ ᱫᱟᱵᱟᱣ ᱠᱟᱛᱮᱫ ᱰᱨᱚ ᱣᱤᱱᱟᱨᱥ, ᱪᱚᱞᱚ ᱰᱨᱚ ᱣᱤᱱᱟᱨᱥ᱾ ᱣᱤᱱᱟᱨᱥ ᱠᱚᱣᱟᱜ, ᱣᱤᱱᱟᱨ ᱛᱚ ᱯᱟᱸᱪᱴᱤ ᱟᱠᱚ ᱦᱟᱸᱜ, ᱚᱱᱟ ᱠᱷᱟᱹᱛᱤᱨ ᱛᱮ ᱯᱟᱸᱪᱴᱤ ᱜᱮ ᱱᱤᱱᱟᱹᱜ ᱴᱤ ᱨᱮ᱾ ᱪᱚᱞᱚ, ᱳᱠᱮ, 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 ᱳᱠᱮ᱾ ᱚᱠᱚᱭ ᱠᱟᱱᱟᱭ? 100%᱾ ᱪᱚᱞᱚ, ᱣᱤᱱᱟᱨ ᱫᱚᱠᱚ ᱩᱰᱩᱠ ᱮᱱᱟ ᱟᱯᱮ ᱠᱚ ᱥᱟᱢᱱᱮ ᱨᱮᱜᱮ᱾ ᱱᱟᱢᱵᱟᱨ 1 ᱨᱮ ᱡᱟᱦᱟᱸᱭ ᱢᱮᱱᱟᱭᱟ, ᱩᱱᱤ ᱫᱚ ᱠᱟᱱᱟᱭ ᱨᱳᱢᱟᱱ ᱢᱟᱨᱟᱱᱰᱤ᱾ ᱩᱱᱤ ᱫᱚ ᱠᱟᱱᱟᱭ ᱯᱷᱚᱞᱳ ᱤᱱᱥᱴᱟᱜᱨᱟᱢ ᱚᱱ ᱴᱩᱭᱴᱟᱨ ᱨᱮ᱾ ᱠᱚᱴᱚᱠ ᱠᱷᱚᱱᱮ ᱢᱮᱱᱟᱹᱧᱟ, ᱩᱱᱤ ᱫᱚ ᱠᱚᱴᱚᱠ ᱠᱷᱚᱱ, ᱠᱚᱴᱚᱠ ᱨᱤᱱᱤᱡ ᱠᱟᱱᱟᱭ ᱩᱱᱤ ᱫᱚ᱾ ᱟᱨ ᱥᱮᱠᱮᱱᱰ ᱡᱟᱦᱟᱸ ᱠᱟᱱᱟ, ᱩᱱᱤ ᱫᱚ ᱥᱟᱜᱚᱨ ᱵᱮᱥᱨᱟ, ᱩᱱᱤ ᱫᱚ ᱠᱟᱱᱟᱭ ᱨᱟᱸᱪᱤ ᱨᱤᱱᱤᱡ᱾ ᱟᱨ ᱛᱷᱟᱨᱰ ᱡᱟᱦᱟᱸᱭ ᱠᱟᱱᱟᱭ ᱯᱨᱚᱥᱮᱱᱡᱤᱛ ᱦᱟᱸᱥᱫᱟ, ᱩᱱᱤ ᱫᱚ ᱠᱟᱱᱟᱭ ᱠᱳᱞᱠᱟᱛᱟ ᱨᱤᱱᱤᱡ᱾ ᱟᱨ ᱯᱷᱳᱨᱛᱷ ᱡᱟᱦᱟᱸᱭ ᱠᱟᱱᱟᱭ ᱜᱩᱨᱩᱪᱚᱨᱚᱱ ᱥᱚᱨᱮᱱ, ᱩᱱᱤ ᱫᱚ ᱠᱟᱱᱟᱭ ᱯᱟᱴᱱᱟ ᱨᱤᱱᱤᱡ᱾ ᱟᱨ ᱯᱷᱤᱯᱛᱷ ᱡᱟᱦᱟᱸᱭ ᱠᱟᱱᱟᱭ ᱩᱱᱤ ᱫᱚ ᱟᱨᱱᱮᱥᱴ ᱦᱟᱸᱥᱫᱟ, ᱩᱱᱤ ᱫᱚ ᱠᱟᱱᱟᱭ ᱯᱟᱴᱱᱟ ᱨᱤᱱᱤᱡ᱾ ᱛᱚ ᱡᱚᱛᱚ ᱠᱚᱜᱮ ᱠᱚᱝᱜᱨᱟᱪᱩᱞᱮᱥᱚᱱ ᱟᱯᱮ ᱠᱚ᱾ ᱟᱨ ᱠᱟᱹᱡ ᱥᱠᱨᱤᱱᱥᱚᱴ ᱞᱟᱹᱜᱤᱫ ᱱᱚᱣᱟ ᱫᱚ᱾ ᱱᱩᱠᱩ ᱡᱟᱦᱟᱸ ᱠᱚ ᱮᱱᱴᱨᱤ ᱞᱮᱫ ᱛᱟᱦᱮᱱᱟ, ᱯᱩᱱ ᱦᱚᱲ ᱫᱚ ᱦᱚᱞᱟ ᱠᱚ ᱮᱱᱴᱨᱤ ᱞᱮᱫ ᱛᱟᱦᱮᱱᱟ, ᱠᱷᱟᱹᱞᱤ ᱢᱤᱫ ᱦᱚᱲ ᱛᱮᱫ ᱜᱮ ᱟᱹᱰᱤ ᱞᱟᱦᱟᱨᱮ ᱮᱱᱴᱨᱤ ᱞᱮᱫ ᱛᱟᱦᱮᱱᱟᱭ᱾ ᱟᱨ ᱩᱱᱤ ᱫᱚ 7 ᱟᱜᱚᱥᱴ ᱨᱮ ᱮᱱᱴᱨᱤ ᱞᱮᱫᱼᱟ᱾ ᱟᱨ ᱢᱤᱫ ᱦᱚᱲ, ᱡᱟᱦᱟᱸᱭ ᱢᱤᱫ ᱦᱚᱲ ᱠᱟᱱᱟᱭ, ᱩᱱᱤ ᱫᱚ ᱯᱨᱚᱥᱮᱱᱡᱤᱛ ᱦᱟᱸᱥᱫᱟ, ᱩᱱᱤ ᱫᱚ 7 ᱟᱜᱚᱥᱴ ᱨᱮ ᱮᱱᱴᱨᱤ ᱞᱮᱫᱼᱟ᱾ ᱵᱟᱫ ᱵᱟᱹᱠᱤ ᱡᱚᱛᱚ ᱦᱚᱞᱟ ᱠᱚ ᱮᱱᱴᱨᱤ ᱠᱟᱫ ᱛᱟᱦᱮᱱᱟ, ᱡᱟᱦᱟᱸ ᱦᱚᱞᱟᱱᱟᱜ ᱵᱷᱤᱰᱤᱭᱳ ᱢᱮ ᱵᱤ ᱧᱮᱞ ᱠᱟᱛᱮᱫ᱾ ᱛᱚ ᱟᱨ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱚᱰᱮ ᱡᱚᱛᱚ ᱤᱢᱮᱞ ID ᱠᱚ ᱢᱮᱱᱟᱜ, ᱛᱮᱦᱮᱧ ᱜᱮ ᱠᱚᱱᱴᱮᱠᱴ ᱠᱚᱣᱟ ᱟᱠᱚ ᱥᱟᱶᱛᱮ ᱟᱨ ᱤᱧ ᱠᱟᱛᱷᱟ ᱵᱟᱲᱟᱜᱼᱟ᱾ ᱤᱱᱟᱹ ᱯᱚᱨᱮ ᱟᱠᱚ ᱮᱰᱨᱮᱥ ᱠᱚ ᱧᱟᱢ ᱠᱟᱛᱮᱫ ᱟᱠᱚᱧ ᱵᱷᱮᱡᱟ ᱟᱠᱚᱣᱟ ᱦᱟᱸᱜ᱾ ᱛᱚ ᱪᱮᱫ ᱞᱮᱠᱟ ᱵᱩᱡᱷᱟᱹᱣ ᱠᱮᱜᱼᱟ ᱟᱯᱮ ᱦᱚᱸ ᱚᱱᱟ ᱵᱷᱤᱰᱤᱭᱳ? ᱡᱩᱫᱤ ᱯᱮ ᱠᱩᱥᱤᱭᱟᱜ ᱠᱷᱟᱱ ᱫᱚ ᱵᱷᱟᱹᱜᱤ ᱠᱟᱛᱷᱟ ᱠᱟᱱᱟ, ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱵᱟᱯᱮ ᱫᱟᱲᱮ ᱞᱮᱱᱟ ᱛᱚ ᱟᱞᱚ ᱯᱮ ᱪᱤᱱᱛᱟᱹᱭᱟ᱾ ᱪᱤᱠᱟᱹᱛᱮ 100K ᱨᱮ ᱢᱚᱱᱮ ᱠᱟᱹᱧ ᱠᱤ ᱱᱚᱣᱟ ᱠᱷᱚᱱ ᱦᱚᱸ ᱠᱟᱹᱡ ᱵᱷᱮᱜᱟᱨ ᱫᱷᱟᱨᱟ, ᱱᱚᱣᱟ ᱠᱷᱚᱱ ᱦᱚᱸ, ᱱᱚᱣᱟ ᱫᱚ ᱦᱟᱞᱠᱟ ᱯᱷᱟᱞᱠᱟᱭᱮᱱᱟ, ᱱᱚᱣᱟ ᱠᱷᱚᱱ ᱦᱚᱸ ᱟᱨᱚ ᱮᱠᱥᱯᱮᱱᱥᱤᱵᱷ ᱜᱤᱯᱷᱴ ᱤᱧ ᱮᱢᱟ ᱯᱮᱭᱟ ᱟᱯᱮ ᱠᱚ ᱞᱟᱹᱜᱤᱫ᱾ ᱛᱚ ᱢᱮ ᱵᱤ ᱦᱩᱭ ᱫᱟᱲᱮᱭᱟᱜᱼᱟ ᱵᱷᱟᱹᱜᱤ ᱡᱤᱱᱤᱥ ᱜᱮ, ᱢᱤᱫᱴᱟᱝ ᱵᱟᱨᱭᱟ ᱡᱟᱦᱟᱸ ᱛᱤᱱᱟᱹᱜ ᱜᱤᱧ ᱫᱟᱲᱮᱭᱟᱜᱼᱟ ᱦᱟᱸᱜ, ᱢᱚᱛᱞᱚᱵ ᱠᱤ ᱠᱟᱹᱡ, ᱢᱚᱛᱞᱚᱵ ᱠᱤ ᱱᱤᱛᱚᱜ ᱢᱟᱧ ᱩᱭᱦᱟᱹᱨᱮᱫ ᱛᱟᱦᱮᱱᱟ ᱠᱤ ᱠᱟᱹᱡ ᱵᱮᱥᱤ ᱫᱷᱟᱨᱟ ᱮᱠᱥᱯᱮᱱᱥᱤᱵᱷ ᱜᱮ ᱤᱧ ᱦᱤᱥᱟᱹᱵ ᱛᱮᱫᱚ ᱦᱟᱸᱜ, ᱞᱮᱠᱤᱱ ᱚᱠᱛᱚ ᱜᱮ ᱴᱷᱤᱠᱟ ᱠᱤ ᱛᱤᱱᱟᱹᱜ ᱮᱠᱥᱯᱮᱱᱥᱤᱵᱷᱟ ᱚᱱᱟᱴᱟᱜ ᱜᱤᱯᱷᱴ ᱫᱚ ᱦᱟᱸᱜ᱾ ᱛᱚ ᱚᱱᱟ ᱠᱷᱟᱹᱛᱤᱨ ᱛᱮ ᱞᱚᱜᱚᱱ ᱠᱷᱚᱱ ᱞᱚᱜᱚᱱ 100K ᱵᱚᱱ ᱥᱮᱴᱮᱨ ᱢᱟ᱾ 100K ᱨᱮᱦᱚᱸ ᱜᱤᱵᱷ ᱟᱣᱮ ᱢᱟᱧ ᱫᱚᱦᱚ ᱟᱠᱟᱫᱼᱟ ᱦᱟᱸᱜ᱾ ᱛᱚ ᱥᱮᱬᱟ ᱯᱨᱟᱭᱤᱡᱽ ᱠᱟᱱᱟ, ᱟᱯᱮ ᱩᱭᱦᱟᱹᱨ ᱯᱮ ᱱᱤᱛᱚᱜ ᱠᱷᱚᱱ ᱜᱮ, ᱢᱚᱛᱞᱚᱵ ᱥᱮᱬᱟ ᱧᱚᱜ ᱜᱮᱭᱟ᱾ ᱱᱚᱣᱟ ᱫᱚ ᱪᱮᱫ ᱦᱚᱸ ᱵᱟᱝ ᱠᱟᱱᱟ ᱚᱱᱟ ᱥᱟᱢᱱᱮ ᱨᱮᱫᱚ ᱦᱟᱸᱜ, ᱡᱟᱦᱟᱸ ᱱᱤᱛᱚᱜ ᱤᱧ ᱩᱭᱦᱟᱹᱨ ᱟᱠᱟᱫᱼᱟ᱾ ᱱᱤᱛᱚᱜ ᱫᱚ ᱵᱟᱹᱧ ᱞᱟᱹᱭᱫᱟ, ᱚᱱᱟ ᱫᱚ ᱥᱩᱨ ᱥᱮᱴᱮᱨ ᱞᱮᱱᱠᱷᱟᱱ ᱜᱤᱧ ᱞᱟᱹᱭᱟ ᱦᱟᱸᱜ᱾ ᱡᱚᱠᱷᱚᱱ ᱜᱮ 100K ᱵᱚᱱ ᱥᱮᱴᱮᱨᱚᱜᱼᱟ ᱩᱱᱤᱧ ᱞᱟᱹᱭᱟ᱾ ᱤᱱᱟᱹ ᱯᱚᱨᱮ ᱚᱱᱟ ᱨᱮᱭᱟᱜ ᱦᱚᱸ ᱱᱚᱝᱠᱟ ᱠᱚᱢᱯᱤᱴᱤᱥᱚᱱ ᱫᱚᱦᱚᱜᱼᱟ ᱦᱟᱸᱜ᱾ ᱟᱨ ᱵᱟᱫ ᱵᱟᱹᱠᱤ ᱯᱟᱨᱴᱤᱥᱤᱯᱮᱴ ᱦᱟᱛᱟᱣ ᱛᱟᱵᱚᱱ ᱯᱮ ᱚᱱᱟ ᱨᱮ ᱦᱟᱸᱜ᱾ ᱟᱨ ᱪᱮᱫ ᱟᱫᱚᱧ ᱞᱟᱹᱭᱟ? ᱟᱨ ᱡᱟᱦᱟᱸᱭ ᱠᱚ ᱵᱟᱯᱮ ᱫᱟᱲᱮᱭᱟᱜ ᱠᱟᱱᱟ, ᱟᱞᱚ ᱯᱮ ᱪᱤᱱᱛᱟᱹᱭᱟ, 100K ᱢᱮᱱᱟᱜ ᱜᱮᱭᱟ ᱱᱤᱛᱚᱜ ᱫᱷᱟᱹᱨᱤᱡ ᱛᱮ᱾ ᱪᱮᱫ ᱯᱮ ᱞᱟᱹᱭᱟ, ᱛᱮᱦᱮᱧ ᱫᱟᱜ ᱠᱮᱫᱟᱭ? ᱯᱷᱳᱱ ᱨᱮᱫᱚ ᱵᱮᱥᱤ ᱪᱮᱦᱨᱟ ᱵᱟᱭ ᱴᱷᱤᱠᱟ, ᱞᱮᱠᱤᱱ ᱦᱟᱞᱠᱟ ᱯᱷᱟᱞᱠᱟ, ᱵᱟᱫ ᱵᱟᱹᱠᱤ ᱡᱚᱛᱚ ᱱᱟᱯᱟᱭ ᱜᱮᱭᱟ᱾